ᱥᱟᱱᱟᱢ ᱠᱚ ᱥᱟᱹᱜᱩᱱ ᱡᱚᱦᱟᱨ, ᱟᱥᱚᱜ ᱤᱧ ᱥᱟᱱᱟᱢ ᱠᱚ ᱱᱟᱯᱟᱭ ᱨᱮ ᱢᱚᱡᱽ ᱢᱮᱱᱟᱜ ᱟᱠᱟᱫ ᱵᱚᱱᱟ᱾ ᱟᱨ ᱛᱮᱦᱮᱧ ᱦᱩᱰᱤᱧ ᱢᱟᱪᱷᱟ ᱥᱟᱛᱟᱢ ᱛᱮ ᱢᱩᱨᱢᱩ ᱴᱚᱠᱥ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱚ ᱪᱚᱞᱚ ᱛᱮᱦᱮᱧᱟᱜ ᱥᱟᱛᱟᱢ ᱵᱚᱱ ᱮᱛᱚᱦᱚᱵ ᱞᱮᱜᱮ᱾ ᱛᱚ ᱛᱮᱦᱮᱧᱟᱜ ᱥᱟᱛᱟᱢ ᱫᱚ ᱠᱟᱱᱟ ᱰᱟᱹᱱ, ᱵᱮᱵᱟᱹᱲᱤᱡ ᱯᱟᱹᱛᱭᱟᱹᱣ, ᱡᱟᱦᱟᱸ ᱫᱚ ᱟᱵᱚ ᱟᱸᱫᱷᱟ ᱯᱟᱹᱛᱭᱟᱹᱣ ᱢᱮᱱᱛᱮ ᱵᱚᱱ ᱢᱮᱛᱟᱜᱼᱟ, ᱚᱱᱟ ᱵᱟᱨᱮ ᱛᱮᱜᱮ ᱵᱚᱱ ᱜᱟᱞᱢᱟᱨᱟᱣᱟ᱾ ᱛᱮᱦᱮᱧ ᱟᱵᱚ ᱟᱹᱰᱤ ᱟᱭᱢᱟ ᱞᱮᱠᱟᱱ ᱵᱚᱸᱜᱟ ᱵᱚᱱ ᱯᱟᱹᱛᱭᱟᱹᱣ ᱟᱠᱚᱣᱟ᱾ ᱡᱟᱦᱟᱸᱭ ᱵᱚᱸᱜᱟ ᱠᱚᱫᱚ ᱟᱵᱚ ᱢᱤᱫ ᱛᱮ ᱛᱟᱦᱮᱱ ᱨᱮᱱᱟᱜ ᱜᱚᱲᱚ ᱠᱚ ᱮᱢᱟ ᱵᱚᱱᱟ, ᱫᱟᱲᱮ ᱠᱚ ᱮᱢᱟ ᱵᱚᱱᱟ, ᱢᱤᱫ ᱥᱟᱶᱛᱮ ᱪᱟᱞᱟᱜ ᱨᱮᱱᱟᱜ ᱦᱚᱨ ᱰᱟᱦᱟᱨ ᱩᱱᱠᱩ ᱴᱷᱮᱱ ᱠᱷᱚᱱ ᱯᱟᱱᱛᱮᱭᱟ, ᱚᱱᱟ ᱠᱚᱫᱚ ᱢᱟᱱᱟᱣ ᱞᱟᱹᱠᱛᱤ ᱠᱟᱱᱟ, ᱥᱮ ᱩᱱᱠᱩ ᱵᱚᱸᱜᱟ ᱵᱩᱨᱩ ᱠᱚᱫᱚ ᱢᱟᱱᱟᱣ ᱞᱟᱹᱠᱛᱤ ᱠᱟᱱᱟ᱾ ᱢᱮᱱᱠᱷᱟᱱ ᱡᱟᱦᱟᱸ ᱵᱚᱸᱜᱟ ᱯᱟᱹᱛᱭᱟᱹᱣ ᱛᱮ ᱟᱵᱚᱨᱮᱱ ᱦᱚᱲ ᱜᱮ ᱟᱵᱚ ᱵᱚᱱ ᱵᱟᱹᱲᱤᱡ ᱠᱚᱣᱟ, ᱢᱮᱱᱮᱫ ᱟᱵᱚ ᱠᱷᱚᱡ ᱵᱚᱱ ᱥᱟᱦᱟ ᱠᱚᱣᱟ, ᱟᱵᱚ ᱠᱷᱚᱡ ᱵᱚᱱ ᱵᱷᱤᱱᱟᱹ ᱠᱚᱣᱟ, ᱩᱱᱠᱩᱣᱟᱜ ᱵᱮᱵᱟᱹᱲᱤᱡ ᱵᱚᱱ ᱠᱷᱚᱡᱚᱜᱼᱟ, ᱱᱚᱝᱠᱟᱱ ᱵᱚᱸᱜᱟ ᱵᱩᱨᱩ ᱯᱟᱹᱛᱭᱟᱹᱣ ᱫᱚ ᱱᱤᱭᱟᱹ ᱚᱠᱛᱚ ᱨᱮᱫᱚ ᱟᱵᱚᱣᱟᱜ ᱫᱚ ᱩᱪᱤᱛ ᱵᱟᱝ ᱠᱟᱱᱟ᱾ ᱛᱤᱥ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱛᱤᱱᱟᱹᱜ ᱥᱟᱹᱨᱤᱭᱟ ᱥᱮ ᱠᱷᱟᱹᱞᱤᱭᱟ, ᱚᱱᱟ ᱪᱚᱞᱚ ᱛᱮᱦᱮᱧ ᱱᱟᱥᱮ ᱵᱚᱱ ᱵᱟᱲᱟᱭ ᱞᱟᱹᱜᱤᱫᱚᱜᱼᱟ᱾ ᱟᱹᱰᱤ ᱟᱭᱢᱟ ᱦᱚᱲ ᱜᱮ ᱱᱤᱛ ᱦᱚᱸᱵᱚᱱ ᱧᱮᱞ ᱟᱠᱟᱫᱼᱟ, ᱥᱮ ᱟᱹᱰᱤ ᱟᱭᱢᱟ ᱡᱟᱭᱜᱟ ᱨᱮᱜᱮ ᱧᱮᱞᱚᱜᱚᱜᱼᱟ ᱡᱮ ᱱᱤᱛ ᱦᱚᱸ ᱰᱟᱹᱱ ᱧᱩᱛᱩᱢ ᱛᱮ ᱟᱹᱰᱤ ᱟᱭᱢᱟ ᱦᱚᱲ ᱚᱲᱟᱜ ᱠᱷᱚᱡ ᱵᱚᱱ ᱞᱟᱜᱟ ᱟᱠᱟᱫ ᱠᱚᱣᱟ, ᱟᱛᱳ ᱠᱷᱚᱡ ᱵᱚᱱ ᱥᱟᱦᱟ ᱟᱠᱟᱫ ᱠᱚᱣᱟ, ᱫᱟᱞ ᱛᱚᱞ ᱠᱟᱛᱮ ᱡᱤᱣᱤ ᱵᱟᱹᱛᱤ ᱦᱚᱸᱵᱚᱱ ᱤᱬᱤᱡ ᱟᱠᱟᱫ ᱛᱟᱠᱚᱣᱟ᱾ ᱢᱮᱱᱠᱷᱟᱱ ᱚᱱᱟ ᱠᱤ ᱥᱟᱹᱨᱤ ᱜᱮᱭᱟ ᱥᱮ ᱮᱲᱮ ᱜᱮᱭᱟ? ᱛᱟᱦᱞᱮ ᱛᱮᱦᱮᱧ ᱟᱹᱰᱤ ᱟᱭᱢᱟ ᱦᱚᱲ ᱜᱮᱵᱚᱱ ᱠᱩᱠᱞᱤ ᱵᱚᱱ ᱫᱚᱦᱚᱭᱟ, ᱛᱟᱦᱞᱮ ᱵᱚᱸᱜᱟ ᱵᱩᱨᱩ ᱫᱚ ᱪᱮᱫᱟᱜ ᱵᱚᱱ ᱯᱟᱹᱛᱭᱟᱹᱣ? ᱵᱚᱸᱜᱟ ᱵᱩᱨᱩ ᱫᱚ ᱚᱱᱟ ᱛᱮᱜᱮ ᱵᱚᱱ ᱯᱟᱹᱛᱭᱟᱹᱣ ᱟᱠᱚᱣᱟ ᱡᱮ ᱢᱤᱫ ᱛᱮ ᱛᱟᱦᱮᱸ ᱠᱟᱛᱮ ᱟᱵᱚᱣᱟᱜ ᱥᱩᱞᱩᱠ ᱜᱷᱟᱨᱚᱸᱡᱽ ᱟᱵᱚ ᱥᱩᱞᱩᱠ ᱛᱮ ᱟᱨᱦᱚᱸ ᱵᱚᱱ ᱫᱚᱦᱚᱭᱟ᱾ ᱚᱱᱟ ᱤᱭᱠᱟᱹ ᱛᱮᱜᱮ ᱛᱮᱦᱮᱧ ᱟᱵᱚ ᱵᱚᱸᱜᱟ ᱵᱩᱨᱩ ᱵᱚᱱ ᱯᱟᱹᱛᱭᱟᱹᱣ ᱟᱠᱚᱣᱟ᱾ ᱟᱨ ᱩᱱᱠᱩ ᱜᱮ ᱟᱵᱚ ᱨᱮᱸᱜᱮᱡ ᱠᱤᱥᱟᱹᱲ ᱡᱚᱛᱚ ᱦᱚᱲ ᱢᱤᱫ ᱛᱮ ᱢᱤᱫᱴᱤᱡ ᱪᱟᱛᱚᱢ ᱞᱟᱛᱟᱨ ᱨᱮ ᱥᱮ ᱢᱤᱫᱴᱤᱡ ᱪᱷᱟᱢᱰᱟ ᱞᱟᱛᱟᱨ ᱨᱮ ᱟᱹᱜᱩ ᱠᱟᱛᱮ ᱟᱵᱚᱣᱟᱜ ᱥᱩᱞᱩᱠ ᱜᱷᱟᱨᱚᱸᱡᱽ ᱟᱨᱦᱚᱸ ᱵᱚᱱ ᱥᱩᱞᱩᱠ ᱤᱫᱤᱭᱟ, ᱚᱱᱟ ᱜᱚᱲᱚ ᱫᱟᱲᱮ ᱵᱚᱱ ᱧᱟᱢᱟ᱾ ᱚᱱᱟ ᱛᱮᱜᱮ ᱛᱮᱦᱮᱧ ᱟᱵᱚ ᱵᱚᱸᱜᱟ ᱵᱩᱨᱩ ᱵᱚᱱ ᱯᱟᱹᱛᱭᱟᱹᱣ ᱟᱠᱚᱣᱟ᱾ ᱢᱮᱱᱠᱷᱟᱱ ᱱᱚᱝᱠᱟᱱ ᱵᱚᱸᱜᱟ ᱵᱩᱨᱩ ᱫᱚ ᱟᱵᱚ ᱯᱟᱹᱛᱭᱟᱹᱣ ᱞᱟᱹᱠᱛᱤ ᱵᱟᱝ ᱠᱟᱱᱟ ᱥᱮ ᱩᱪᱤᱛ ᱵᱟᱝ ᱠᱟᱱᱟ, ᱡᱮ ᱡᱟᱦᱟᱸ ᱨᱮ ᱟᱵᱚᱨᱮᱱ ᱦᱚᱲ ᱜᱮ ᱟᱵᱚ ᱴᱷᱮᱱ ᱠᱷᱚᱱ ᱵᱚᱱ ᱥᱟᱦᱟᱭᱮᱫ ᱠᱚᱣᱟ, ᱟᱵᱚᱣᱟᱜ ᱥᱚᱢᱟᱡᱽ ᱠᱷᱚᱱ ᱵᱚᱱ ᱵᱷᱤᱱᱟᱹᱭᱮᱫ ᱠᱚᱣᱟ᱾ ᱟᱹᱰᱤ ᱟᱭᱢᱟ ᱦᱚᱲ ᱜᱮ ᱟᱹᱰᱤ ᱦᱩᱰᱤᱧ ᱠᱷᱚᱱ ᱵᱚᱱ ᱟᱸᱡᱚᱢ ᱟᱹᱜᱩ ᱟᱠᱟᱫᱼᱟ, ᱵᱟᱝᱢᱟ ᱰᱟᱹᱱ ᱢᱮᱱᱛᱮ ᱡᱟᱦᱟᱸᱭ ᱵᱚᱸᱜᱟ ᱢᱮᱱᱟᱜ ᱟᱠᱟᱫ ᱠᱚᱣᱟ, ᱩᱱᱠᱩ ᱫᱚ ᱛᱟᱞᱟ ᱧᱤᱫᱟᱹ ᱚᱲᱟᱜ ᱠᱷᱚᱱ ᱚᱰᱚᱠ ᱠᱟᱛᱮ ᱡᱟᱦᱟᱸ ᱨᱮ ᱦᱚᱲ ᱠᱚ ᱛᱚᱯᱟ ᱠᱚᱣᱟ, ᱩᱱᱠᱩ ᱠᱚᱣᱟᱜ ᱦᱚᱲᱢᱚ ᱠᱚ ᱚᱰᱚᱠ ᱠᱟᱛᱮ ᱚᱸᱰᱮ ᱴᱷᱩᱱᱴᱤ ᱡᱚᱱᱚᱜ ᱛᱮ ᱯᱟᱴᱷᱮ ᱠᱟᱛᱮ ᱵᱟᱝᱢᱟ ᱠᱚ ᱮᱱᱮᱡᱼᱟ᱾ ᱟᱨ ᱟᱨᱦᱚᱸ ᱱᱚᱝᱠᱟ ᱦᱚᱸᱠᱚ ᱢᱮᱱ ᱟᱠᱟᱫᱼᱟ, ᱵᱟᱝᱢᱟ ᱡᱟᱦᱟᱸ ᱦᱮᱸᱥᱟᱜ ᱫᱟᱨᱮ ᱠᱚ ᱢᱮᱛᱟᱜᱼᱟ, ᱚᱱᱟ ᱩᱰᱟᱹᱱ ᱜᱟᱹᱰᱤ ᱞᱮᱠᱟ ᱚᱴᱟᱝ ᱤᱫᱤ ᱠᱟᱛᱮ ᱟᱨᱦᱚᱸ ᱥᱮᱛᱟᱜ ᱟᱸᱜᱟ ᱢᱟᱨᱥᱟᱞᱚᱜ ᱢᱟᱲᱟᱝ ᱨᱮ ᱚᱸᱰᱮ ᱜᱮᱠᱚ ᱟᱹᱜᱩ ᱠᱟᱜᱼᱟ, ᱡᱟᱦᱟᱸ ᱨᱮ ᱧᱮᱞᱛᱮ ᱵᱟᱝ ᱵᱩᱡᱩᱜᱚᱜᱼᱟ ᱡᱮ ᱱᱚᱣᱟ ᱫᱟᱨᱮ ᱫᱚ ᱡᱟᱦᱟᱸᱭ ᱠᱚ ᱨᱟᱠᱟᱵ ᱞᱮᱫᱟ᱾ ᱢᱮᱱᱠᱷᱟᱱ ᱱᱚᱣᱟ ᱠᱚ ᱠᱤ ᱥᱟᱹᱨᱤᱭᱟ ᱥᱮ ᱠᱷᱟᱹᱞᱤᱭᱟ᱾ ᱢᱮᱫ ᱛᱮᱫᱚ ᱡᱟᱹᱱᱤᱡ ᱱᱟᱦᱟᱜ ᱱᱤᱛ ᱫᱷᱟᱹᱨᱤᱡ ᱛᱮ ᱚᱱᱠᱟ ᱵᱟᱹᱱᱩᱜ ᱟᱠᱟᱫ ᱵᱚᱱᱟ ᱡᱮ ᱱᱚᱝᱠᱟᱱᱟᱜ ᱠᱚᱱᱰᱤᱥᱚᱱ ᱥᱮ ᱥᱤᱪᱩᱭᱮᱥᱚᱱ ᱵᱚᱱ ᱧᱮᱞ ᱟᱠᱟᱫᱼᱟ᱾ ᱠᱟᱹᱴᱤᱡ ᱠᱷᱟᱹᱞᱤ ᱞᱟᱹᱭ ᱟᱹᱜᱩ ᱠᱟᱛᱷᱟ, ᱢᱮᱱ ᱟᱹᱜᱩ ᱠᱟᱛᱷᱟ, ᱟᱵᱚ ᱵᱚᱱ ᱟᱸᱡᱚᱢ ᱟᱹᱜᱩ ᱟᱠᱟᱫᱼᱟ᱾ ᱢᱮᱱᱠᱷᱟᱱ ᱱᱤᱛᱚᱝ ᱚᱠᱛᱚ ᱵᱚᱫᱚᱞ ᱟᱠᱟᱱᱟ, ᱡᱩᱜᱽ ᱯᱟᱞᱴᱟᱣ ᱟᱠᱟᱱᱟ᱾ ᱱᱤᱛᱚᱝ ᱟᱵᱚ ᱱᱚᱣᱟ ᱠᱚ ᱵᱟᱨᱮᱛᱮ ᱵᱟᱲᱟᱭ ᱞᱟᱹᱠᱛᱤ ᱠᱟᱱ ᱛᱟᱵᱚᱱᱟ᱾ ᱡᱟᱦᱟᱸ ᱨᱮ ᱵᱮᱵᱟᱹᱲᱤᱡ ᱱᱚᱝᱠᱟᱱ ᱚᱜᱷᱚᱴᱚᱱ ᱠᱚ ᱜᱷᱚᱴᱟᱜ ᱠᱟᱱᱟ, ᱚᱸᱰᱮ ᱡᱟᱦᱟᱸ ᱨᱮ ᱟᱵᱚ ᱵᱤᱥᱮᱥ ᱠᱟᱭᱛᱮ ᱡᱟᱦᱟᱸᱭ ᱥᱮᱪᱮᱫ ᱟᱠᱟᱱ ᱟᱵᱚᱨᱤᱡ ᱡᱟᱦᱟᱸᱭ ᱭᱩᱛᱷ ᱠᱚ ᱢᱮᱱᱟᱜ ᱟᱠᱟᱫ ᱠᱚᱣᱟ, ᱩᱱᱠᱩ ᱠᱚ ᱞᱟᱦᱟ ᱦᱤᱡᱩᱜ ᱞᱟᱹᱠᱛᱤ ᱠᱟᱱᱟ, ᱡᱟᱛᱮ ᱱᱚᱝᱠᱟᱱᱟᱜ ᱵᱮᱵᱟᱹᱲᱤᱡ ᱚᱨᱥᱚᱝ ᱟᱵᱚᱣᱟᱜ ᱥᱚᱢᱟᱡᱽ ᱠᱷᱚᱱ, ᱟᱵᱚᱣᱟᱜ ᱥᱟᱶᱛᱟ ᱠᱷᱚᱱ ᱡᱟᱭᱡᱩᱜᱽ ᱞᱟᱹᱜᱤᱫ ᱥᱟᱦᱟ ᱩᱛᱟᱹᱨᱚᱜ ᱢᱟ᱾ ᱪᱮᱫᱟᱜ ᱥᱮ ᱱᱚᱣᱟ ᱯᱟᱹᱛᱭᱟᱹᱣ ᱨᱮᱫᱚ ᱟᱵᱚᱣᱟᱜ ᱥᱚᱢᱟᱡᱽ ᱨᱮ ᱵᱮᱵᱟᱹᱲᱤᱡ ᱵᱮᱜᱚᱨ ᱵᱮᱥᱟᱱᱟᱜ ᱫᱚ ᱵᱟᱹᱱᱩᱜ ᱟᱠᱟᱫᱼᱟ᱾ ᱡᱟᱦᱟᱸ ᱨᱮ ᱢᱤᱫᱴᱟᱝ ᱯᱚᱨᱤᱵᱟᱨ ᱟᱵᱚᱣᱟᱜ ᱥᱚᱢᱟᱡᱽ ᱠᱷᱚᱱᱮ ᱵᱷᱤᱱᱟᱹᱜᱼᱟ, ᱢᱤᱫᱴᱟᱝ ᱟᱛᱳ ᱠᱷᱚᱱᱮ ᱥᱟᱦᱟᱜᱼᱟ, ᱢᱮᱱᱠᱷᱟᱱ ᱩᱱᱤ ᱡᱩᱫᱤ ᱱᱩᱱᱟᱹᱜ ᱢᱟᱱᱛᱟᱨᱮ ᱵᱟᱲᱟᱭ ᱠᱮᱭᱟ, ᱱᱚᱝᱠᱟᱱ ᱵᱮᱵᱟᱹᱲᱤᱡ ᱢᱟᱱᱛᱟᱨ ᱛᱮ ᱡᱩᱫᱤ ᱟᱭᱟᱜ ᱫᱟᱲᱮ ᱛᱟᱦᱮᱸ ᱠᱚᱜᱼᱟ, ᱛᱟᱦᱞᱮ ᱚᱸᱰᱮ ᱟᱭᱟᱜ ᱡᱤᱣᱤ ᱵᱟᱹᱛᱤ ᱵᱟᱝ ᱤᱲᱤᱡ ᱠᱚᱜ ᱠᱮᱭᱟ, ᱫᱟᱞ ᱛᱚᱞ ᱵᱟᱭ ᱡᱚᱢ ᱠᱮᱭᱟ, ᱨᱮᱸᱜᱮᱡ ᱠᱟᱛᱮ ᱵᱟᱝ ᱛᱟᱦᱮᱸ ᱠᱟᱛᱮ ᱟᱹᱰᱤ ᱟᱹᱰᱤ ᱫᱷᱚᱱᱮ ᱟᱨᱡᱟᱣ ᱡᱚᱝ ᱠᱚᱜ ᱠᱮᱭᱟ᱾ ᱛᱮᱦᱮᱧ ᱡᱟᱱ ᱜᱩᱨᱩ ᱠᱚ ᱥᱮᱱ ᱠᱟᱛᱮ ᱚᱱᱠᱟᱱ ᱵᱚᱸᱜᱟ ᱠᱚ ᱧᱟᱢᱮᱫ ᱠᱚᱣᱟ ᱟᱛᱳ ᱠᱚᱨᱮ, ᱩᱱᱠᱩ ᱠᱚᱯᱮ ᱠᱩᱞᱤ ᱠᱚ ᱞᱮᱠᱷᱟᱱ ᱥᱮ ᱩᱱᱠᱩ ᱠᱚᱯᱮ ᱧᱮᱞ ᱠᱚ ᱞᱮᱠᱷᱟᱱ ᱵᱩᱡᱩᱜᱚᱜᱼᱟ ᱡᱮ ᱩᱱᱤ ᱡᱩᱫᱤ ᱩᱱᱟᱹᱜ ᱜᱮ ᱟᱭᱟᱜ ᱫᱟᱲᱮ ᱛᱟᱦᱮᱸ ᱠᱚᱜ ᱛᱟᱭ ᱠᱮᱭᱟ, ᱢᱟᱱᱛᱟᱨ ᱫᱟᱲᱮ, ᱛᱟᱦᱚᱞᱮ ᱠᱷᱟᱱ ᱟᱭᱟᱜ ᱡᱟᱦᱟᱸ ᱟᱱᱟᱴ, ᱫᱩᱠ ᱟᱱᱟᱴ, ᱚᱱᱟ ᱠᱚ ᱟᱡ ᱱᱤᱡᱮᱛᱮᱭ ᱥᱚᱞᱵᱷ ᱫᱟᱲᱮᱭᱟᱜ ᱠᱮᱭᱟ, ᱢᱮᱱᱮᱫ ᱫᱚᱭ ᱥᱚᱢᱟᱫᱷᱟᱱ ᱫᱟᱲᱮᱭᱟᱜ ᱠᱮᱭᱟ᱾ ᱢᱮᱱᱠᱷᱟᱱ ᱩᱱᱤ ᱠᱤ ᱫᱟᱲᱮᱭᱟᱜ ᱠᱟᱱᱟ? ᱵᱟᱭ ᱫᱟᱲᱮᱭᱟᱜ ᱠᱟᱱᱟ᱾ ᱛᱮᱦᱮᱧ ᱵᱚᱱ ᱧᱮᱞ ᱞᱮᱠᱷᱟᱱ ᱢᱤᱢᱤᱫᱴᱟᱝ ᱟᱛᱳ ᱨᱮ ᱡᱟᱦᱟᱸ ᱠᱚᱨᱮ ᱰᱟᱹᱱ ᱵᱚᱱ ᱥᱟᱵᱮᱫ ᱠᱚᱣᱟ ᱥᱮ ᱰᱟᱹᱱ ᱵᱚᱱ ᱯᱟᱸᱡᱟᱭᱮᱫ ᱠᱚᱣᱟ, ᱚᱱᱟ ᱠᱚᱨᱮ ᱵᱚᱱ ᱧᱮᱞ ᱞᱮᱠᱷᱟᱱ ᱵᱚᱱ ᱧᱮᱞ ᱧᱟᱢᱟ ᱡᱮ ᱱᱚᱝᱠᱟᱱ ᱦᱚᱲ ᱰᱟᱹᱱ ᱛᱮᱵᱚᱱ ᱥᱟᱵ ᱠᱚᱣᱟ, ᱡᱟᱦᱟᱸᱭ ᱫᱚ ᱨᱮᱸᱜᱮᱡ ᱜᱮᱭᱟ, ᱡᱟᱦᱟᱸᱭ ᱨᱮᱱ ᱫᱚ ᱥᱩᱨ ᱥᱟᱹᱜᱟᱹᱭᱟᱱ ᱪᱤᱞᱤ ᱦᱚᱸ ᱵᱟᱹᱱᱩᱜ ᱟᱠᱟᱫ ᱠᱚᱛᱟᱭᱟ, ᱥᱟᱺᱜᱤᱧ ᱥᱟᱹᱜᱟᱹᱭᱟᱱ ᱡᱟᱦᱟᱸᱭ ᱢᱮᱱᱟᱜ ᱟᱠᱟᱫ ᱠᱚᱛᱟᱭᱟ, ᱱᱚᱝᱠᱟᱱ ᱦᱚᱲ ᱠᱚᱵᱚᱱ ᱧᱮᱞ ᱠᱚᱣᱟ᱾ ᱡᱟᱦᱟᱸᱭ ᱠᱚ ᱰᱟᱹᱱ ᱠᱚᱵᱚᱱ ᱥᱟᱵ ᱠᱚᱣᱟ, ᱟᱹᱰᱤ ᱟᱭᱢᱟ ᱡᱟᱭᱜᱟ ᱨᱮᱜᱮ ᱧᱮᱞ ᱞᱮᱠᱷᱟᱱ ᱵᱚᱱ ᱧᱮᱞ ᱧᱟᱢᱟ ᱡᱮ ᱨᱟᱺᱰᱤ ᱪᱷᱟᱹᱰᱣᱤ ᱮᱠᱞᱟ ᱜᱮᱭ ᱛᱟᱦᱮᱱᱟ, ᱢᱮᱱᱠᱷᱟᱱ ᱡᱚᱢᱤ ᱡᱟᱭᱜᱟ ᱢᱮᱱᱟᱜ ᱛᱟᱭᱟ, ᱟᱡ ᱥᱩᱨ ᱥᱟᱹᱜᱟᱹᱭᱟᱱ ᱚᱠᱚᱭ ᱦᱚᱸ ᱵᱟᱹᱱᱩᱜ ᱟᱠᱟᱫ ᱠᱚᱣᱟ, ᱥᱟᱺᱜᱤᱧ ᱥᱟᱹᱜᱟᱹᱭᱟᱱ ᱢᱮᱱᱟᱜ ᱟᱠᱟᱫ ᱠᱚᱣᱟ᱾ ᱱᱚᱝᱠᱟᱱ ᱦᱚᱲ ᱠᱚᱜᱮ ᱰᱟᱹᱱ ᱢᱮᱱᱛᱮ ᱟᱹᱰᱤ ᱡᱟᱹᱥᱛᱤ ᱛᱮᱵᱚᱱ ᱧᱟᱢ ᱠᱚᱣᱟ᱾ ᱚᱲᱟᱜ ᱨᱮ ᱵᱮᱵᱟᱹᱲᱤᱡ ᱢᱤᱫᱴᱤᱡ ᱵᱷᱚᱨ ᱦᱮᱡ ᱟᱠᱟᱱᱟ ᱥᱮ ᱱᱚᱡᱚᱨ ᱦᱮᱡ ᱟᱠᱟᱱᱟ ᱢᱮᱱᱛᱮ ᱢᱚᱱᱮ ᱠᱟᱛᱮ ᱡᱟᱦᱟᱸᱭ ᱡᱟᱱ ᱜᱩᱨᱩ ᱠᱚᱵᱚᱱ ᱟᱹᱜᱩᱭᱮᱫ ᱠᱚᱣᱟ, ᱩᱱᱠᱩ ᱠᱚᱦᱚᱸ ᱡᱟᱹᱱᱤᱡ ᱱᱚᱣᱟ ᱫᱚ ᱡᱟᱹᱱᱤᱡ ᱵᱟᱵᱚᱱ ᱵᱟᱲᱟᱭᱟ᱾ ᱚᱲᱟᱜ ᱨᱮ ᱡᱟᱦᱟᱸᱭᱮ ᱜᱚᱡ ᱞᱮᱱᱠᱷᱟᱱ ᱥᱮ ᱰᱟᱝᱨᱤ ᱢᱮᱨᱚᱢ ᱠᱚ ᱜᱚᱡ ᱞᱮᱱᱠᱷᱟᱱ ᱪᱮᱫ ᱠᱟᱨᱚᱱ ᱛᱮᱠᱚ ᱜᱩᱡᱩᱜ ᱠᱟᱱᱟ, ᱚᱱᱟ ᱫᱚ ᱢᱤᱫ ᱠᱷᱟᱱ ᱢᱤᱫ ᱦᱚᱲ ᱦᱚᱸ ᱵᱟᱵᱚᱱ ᱵᱟᱲᱟᱭᱟ᱾ ᱪᱮᱫᱟᱜ ᱥᱮ ᱚᱱᱟ ᱛᱩᱱᱠᱷᱤ ᱛᱚᱞᱟᱥ ᱞᱮᱠᱷᱟᱡ ᱥᱮ ᱧᱮᱞ ᱞᱮᱠᱷᱟᱱ ᱵᱩᱡᱩᱜᱚᱜᱼᱟ ᱡᱮ ᱡᱟᱦᱟᱱᱟᱜ ᱵᱟᱝ ᱡᱟᱦᱟᱱᱟᱜ ᱨᱳᱜᱽ ᱟᱡᱟᱨ ᱛᱮᱜᱮ ᱩᱱᱠᱩ ᱰᱟᱝᱨᱤ ᱢᱮᱨᱚᱢᱟᱜ ᱡᱤᱣᱤ ᱵᱟᱹᱛᱤ ᱥᱮ ᱢᱟᱹᱱᱢᱤᱭᱟᱜ ᱡᱤᱣᱤ ᱵᱟᱹᱛᱤ ᱤᱲᱤᱡ ᱟᱠᱟᱱᱟ᱾ ᱢᱮᱱᱠᱷᱟᱱ ᱢᱤᱫᱴᱤᱡ ᱡᱟᱱ ᱜᱩᱨᱩ ᱟᱹᱜᱩ ᱠᱟᱛᱮᱫ ᱩᱱᱤ ᱡᱟᱱ ᱜᱩᱨᱩ ᱱᱚᱝᱠᱟᱱ ᱦᱚᱲᱮ ᱵᱟᱪᱷᱟᱣ ᱠᱚᱣᱟ ᱡᱟᱦᱟᱸᱭ ᱞᱟᱹᱜᱤᱫ ᱛᱮᱫᱚ ᱢᱮᱢᱮᱱ ᱦᱚᱲ ᱵᱟᱹᱱᱩᱜ ᱟᱠᱟᱫ ᱠᱚᱣᱟ᱾ ᱭᱩᱛᱷ ᱠᱚ, ᱵᱤᱥᱮᱥ ᱠᱟᱭᱛᱮ ᱟᱵᱚᱨᱮᱱ ᱡᱟᱦᱟᱸᱭ ᱡᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱱᱚᱝᱠᱟᱱ ᱵᱮᱵᱟᱹᱲᱤᱡ ᱠᱚ ᱴᱮᱠᱟᱣ ᱫᱟᱨᱟᱢ ᱞᱟᱹᱜᱤᱫ ᱞᱟᱦᱟ ᱦᱤᱡᱩᱜ ᱞᱟᱹᱠᱛᱤ ᱠᱟᱱᱟ᱾ ᱛᱮᱦᱮᱧ ᱡᱩᱣᱟᱹᱱ ᱠᱚ ᱟᱹᱰᱤ ᱞᱟᱹᱠᱛᱤᱜ ᱠᱟᱱᱟ ᱡᱮ ᱱᱚᱣᱟ ᱠᱚ ᱴᱮᱠᱟᱣ ᱫᱟᱨᱟᱢ ᱞᱟᱹᱜᱤᱫ ᱞᱟᱦᱟ ᱦᱤᱡᱩᱜ᱾ ᱪᱮᱫᱟᱜ ᱥᱮ ᱛᱮᱦᱮᱧ ᱡᱟᱦᱟᱸᱨᱮ ᱟᱵᱚᱨᱮᱱ ᱥᱟᱭᱮᱱᱴᱤᱥᱴ ᱠᱚ ᱥᱮᱨᱢᱟ ᱪᱮᱛᱟᱱ ᱯᱟᱨᱚᱢ ᱠᱟᱛᱮ ᱪᱟᱸᱫᱚ ᱨᱮ ᱟᱠᱚᱣᱟᱜ ᱮᱱᱮᱢ ᱠᱚ ᱫᱚᱦᱚᱭᱮᱫᱼᱟ, ᱟᱵᱚᱣᱟᱜ ᱫᱤᱥᱚᱢ ᱨᱮᱱᱟᱜ ᱢᱟᱱ ᱥᱮ ᱧᱩᱛᱩᱢ ᱠᱚ ᱠᱷᱚᱫᱟ ᱫᱚᱦᱚᱭᱮᱫᱼᱟ, ᱚᱱᱠᱟᱱ ᱚᱠᱛᱚ ᱨᱮ ᱛᱮᱦᱮᱧ ᱟᱵᱚ ᱦᱚᱸ ᱚᱠᱟ ᱠᱚᱨᱮ ᱪᱚᱝ ᱰᱟᱹᱱ ᱵᱚᱱ ᱯᱟᱸᱡᱟ ᱵᱟᱲᱟᱭᱮᱫ ᱠᱚᱣᱟ᱾ ᱢᱮᱱᱠᱷᱟᱱ ᱩᱱᱠᱩ ᱦᱚᱸ ᱟᱵᱚᱨᱤᱡ ᱠᱟᱱᱟ ᱠᱚ, ᱟᱵᱚᱨᱮᱱ ᱦᱚᱲ ᱠᱟᱱᱟ ᱠᱚ᱾ ᱟᱵᱚ ᱥᱚᱢᱟᱡᱽ ᱠᱷᱚᱡ, ᱥᱟᱶᱛᱟ ᱠᱷᱚᱡ ᱥᱟᱦᱟᱭᱮᱫ ᱠᱚᱣᱟ ᱢᱤᱫᱴᱟᱝ ᱚᱯᱚᱵᱟᱫ ᱮᱢ ᱠᱟᱛᱮ᱾ ᱢᱮᱱᱠᱷᱟᱱ ᱡᱩᱫᱤ ᱵᱚᱱ ᱧᱮᱞᱟ, ᱰᱟᱹᱱ ᱢᱮᱱᱛᱮ ᱫᱚ ᱪᱮᱫ ᱠᱷᱟᱱ ᱪᱤᱞᱤ ᱜᱮ ᱵᱟᱹᱱᱩᱜ ᱟᱠᱟᱫ ᱠᱚᱣᱟ᱾ ᱛᱮᱦᱮᱧ ᱫᱷᱟᱹᱨᱤᱡ ᱡᱟᱹᱱᱤᱡ ᱱᱚᱝᱠᱟ ᱚᱠᱚᱭ ᱦᱚᱸ ᱵᱟᱹᱱᱩᱜ ᱟᱠᱟᱫ ᱠᱚᱣᱟ ᱡᱟᱦᱟᱸᱭ ᱫᱚ ᱰᱟᱹᱱ ᱠᱚ ᱧᱮᱞ ᱟᱠᱟᱫ ᱠᱚᱣᱟ᱾ ᱧᱤᱫᱟᱹ ᱡᱟᱦᱟᱸᱭ ᱠᱚᱵᱚᱱ ᱚᱰᱚᱠ ᱵᱟᱲᱟ ᱞᱮᱠᱷᱟᱡ ᱵᱚᱱ ᱧᱮᱞᱟ ᱡᱮ ᱡᱚᱠᱷᱚᱱ ᱜᱮ ᱧᱤᱫᱟᱹᱜᱼᱟ, ᱩᱱᱨᱮ ᱟᱵᱚᱣᱟᱜ ᱢᱚᱱᱮᱨᱮ ᱢᱤᱫᱴᱤᱡ ᱱᱮᱜᱮᱴᱤᱵᱷᱤᱴᱤ ᱦᱤᱡᱩᱜᱼᱟ, ᱯᱟᱪᱷᱮᱫ ᱡᱟᱦᱟᱱᱤᱡ ᱤᱧ ᱧᱟᱢᱮ ᱠᱟᱱ, ᱯᱟᱪᱷᱮᱫ ᱡᱟᱦᱟᱱᱤᱡ ᱤᱧ ᱧᱮᱞᱮ ᱠᱟᱱ᱾ ᱩᱱ ᱚᱠᱛᱚ ᱚᱱᱟ ᱡᱟᱦᱟᱸ ᱱᱮᱜᱮᱴᱤᱵᱷ ᱮᱱᱟᱨᱡᱤ ᱡᱚᱠᱷᱚᱱ ᱟᱵᱚᱣᱟᱜ ᱦᱚᱲᱢᱚ ᱨᱮ ᱵᱟᱹᱲᱛᱤᱜᱼᱟ, ᱩᱱᱨᱮ ᱡᱟᱦᱟᱱᱟᱜ ᱜᱮᱵᱚᱱ ᱠᱚᱭᱚᱜᱟ, ᱚᱱᱟᱜᱮ ᱢᱤᱫᱴᱟᱝ ᱡᱟᱦᱟᱱᱟᱜ ᱵᱟᱝ ᱡᱟᱦᱟᱱᱟᱜ ᱵᱚᱱ ᱠᱚᱞᱯᱚᱱᱟᱭᱮᱫᱼᱟ, ᱚᱱᱟ ᱨᱮᱱᱟᱜ ᱚᱵᱚᱭᱚᱵ ᱵᱚᱱ ᱧᱟᱢᱟ᱾ ᱩᱱᱨᱮ ᱚᱸᱰᱮ ᱟᱵᱚ ᱵᱚᱛᱚᱨ ᱦᱮᱡ ᱟᱵᱚᱱᱟ᱾ ᱟᱨᱦᱚᱸ ᱟᱹᱰᱤ ᱟᱭᱢᱟ ᱦᱚᱲ ᱜᱮᱵᱚᱱ ᱧᱮᱞ ᱟᱠᱟᱫᱼᱟ ᱡᱮ ᱛᱟᱞᱟ ᱧᱤᱫᱟᱹ ᱥᱮ ᱡᱚᱠᱷᱚᱱ ᱜᱮ ᱧᱤᱫᱟᱹᱭᱮᱱᱟ, ᱥᱤᱧ ᱵᱮᱲᱟ ᱡᱚᱠᱷᱚᱱ ᱜᱮ ᱰᱩᱵᱩᱡ ᱮᱱᱟ, ᱧᱤᱫᱟᱹ ᱡᱟᱦᱟᱸ ᱛᱤᱱᱟᱹᱜ ᱵᱟᱹᱲᱛᱤ ᱤᱫᱤᱭᱟ, ᱦᱚᱴᱟᱛ ᱦᱚᱴᱟᱛ ᱵᱤᱥᱮᱥ ᱠᱟᱭᱛᱮ ᱡᱚᱠᱷᱚᱱ ᱟᱥᱟᱲ ᱥᱟᱱ ᱵᱚᱸᱜᱟ ᱠᱚᱨᱮ ᱡᱟᱦᱟᱸ ᱠᱚᱨᱮ ᱫᱟᱜ ᱡᱚᱢᱟᱣ ᱠᱚᱜᱼᱟ, ᱟᱨ ᱴᱷᱤᱠ ᱚᱱᱟ ᱡᱟᱭᱜᱟ ᱠᱚᱨᱮ ᱡᱩᱫᱤ ᱫᱟᱨᱮ ᱥᱟᱠᱟᱢ ᱯᱟᱞᱦᱟ ᱵᱮᱥᱤ ᱛᱟᱦᱮᱱᱟ, ᱚᱱᱟ ᱠᱚᱨᱮ ᱦᱚᱴᱟᱛ ᱦᱚᱴᱟᱛ ᱥᱮᱸᱜᱮᱞ ᱡᱩᱞ ᱧᱮᱞᱚᱜᱚᱜᱼᱟ᱾ ᱚᱱᱟ ᱫᱚ ᱥᱟᱭᱮᱱᱴᱤᱥᱴ ᱠᱚ ᱢᱮᱱᱮᱫᱼᱟ ᱵᱟᱝᱢᱟ ᱚᱱᱟ ᱠᱚᱨᱮᱱᱟᱜ ᱯᱚᱪᱚᱱ ᱛᱮ, ᱢᱮᱱᱮᱫ ᱫᱚ ᱥᱟᱠᱟᱢ ᱨᱮᱱᱟᱜ ᱡᱟᱦᱟᱸ ᱯᱚᱪᱚᱱ ᱛᱮ ᱥᱮ ᱥᱮᱭᱟ ᱞᱮᱱᱠᱷᱟᱱ ᱢᱤᱫ ᱞᱮᱠᱟᱱᱟᱜ ᱜᱮᱥ ᱵᱮᱱᱟᱜᱼᱟ, ᱡᱟᱦᱟᱸ ᱫᱚ ᱢᱤᱛᱷᱮᱱ ᱜᱮᱥ ᱠᱚ ᱢᱮᱛᱟᱜ ᱠᱟᱱᱟ᱾ ᱚᱱᱟ ᱡᱚᱠᱷᱚᱱ ᱵᱟᱹᱲᱛᱤ ᱠᱟᱛᱮ ᱵᱮᱱᱟᱜᱼᱟ, ᱩᱱ ᱚᱠᱛᱚ ᱚᱠᱥᱤᱡᱮᱱ ᱨᱮᱱᱟᱜ ᱡᱟᱦᱟᱸ ᱟᱵᱚᱣᱟᱜ ᱚᱭᱮᱫᱟᱨ ᱨᱮ ᱢᱮᱱᱟᱜ ᱡᱟᱦᱟᱸ ᱚᱠᱥᱤᱡᱮᱱ ᱥᱟᱶᱛᱮ ᱢᱮᱥᱟ ᱠᱟᱛᱮ ᱚᱱᱟ ᱫᱚ ᱥᱮᱸᱜᱮᱞ ᱞᱮᱠᱟ ᱡᱩᱞᱩᱜᱼᱟ᱾ ᱚᱱᱟ ᱫᱚ ᱠᱤ ᱛᱟᱦᱚᱞᱮ ᱧᱤᱫᱟᱹ ᱵᱮᱲᱟ ᱜᱮ ᱡᱩᱞᱩᱜᱼᱟ ᱥᱮ ᱥᱤᱧ ᱵᱮᱲᱟ ᱦᱚᱸ ᱡᱩᱞᱩᱜᱼᱟ? ᱥᱤᱧ ᱵᱮᱲᱟ ᱦᱚᱸ ᱡᱩᱞᱩᱜᱼᱟ᱾ ᱢᱮᱱᱠᱷᱟᱱ ᱵᱮᱲᱟ ᱟᱦᱞᱟ ᱛᱟᱦᱮᱱ ᱛᱮ ᱚᱱᱟ ᱫᱚ ᱵᱟᱵᱚᱱ ᱧᱮᱞ ᱧᱟᱢᱟ ᱥᱮ ᱵᱟᱵᱚᱱ ᱵᱩᱡᱽ ᱫᱟᱲᱮᱭᱟᱜᱼᱟ᱾ ᱚᱱᱟ ᱫᱷᱟᱣ ᱠᱟᱛᱮ ᱡᱩᱞ ᱮᱱᱛᱮ ᱟᱨ ᱦᱚᱴᱟᱛ ᱜᱮ ᱤᱬᱤᱡᱚᱜᱼᱟ᱾ ᱪᱮᱫᱟᱜ ᱥᱮ ᱡᱚᱠᱷᱚᱱ ᱚᱸᱰᱮ ᱚᱱᱟ ᱜᱮᱥ ᱨᱮᱱᱟᱜ ᱯᱚᱨᱤᱢᱟᱱ ᱠᱚᱢ ᱮᱱᱟ, ᱩᱱ ᱫᱚ ᱟᱡ ᱟᱡ ᱛᱮᱜᱮ ᱚᱱᱟ ᱫᱚ ᱠᱚᱢ ᱜᱚᱫᱚᱜᱼᱟ᱾ ᱚᱱᱟ ᱠᱚᱫᱚ ᱵᱚᱱ ᱢᱮᱛᱟᱜᱼᱟ ᱵᱟᱝᱢᱟ ᱚᱸᱰᱮ ᱫᱚ ᱵᱚᱸᱜᱟ ᱥᱮ ᱰᱟᱹᱱ ᱠᱚ ᱮᱱᱮᱡ ᱠᱟᱱᱟ᱾ ᱢᱮᱱᱠᱷᱟᱱ ᱚᱱᱠᱟᱱᱟᱜ ᱫᱚ ᱪᱮᱫ ᱦᱚᱸ ᱵᱟᱝ ᱠᱟᱱᱟ᱾ ᱛᱮᱦᱮᱧ ᱫᱷᱟᱹᱨᱤᱡ ᱛᱮ ᱚᱠᱚᱭ ᱦᱚᱸ ᱯᱨᱚᱢᱟᱱ ᱵᱟᱠᱚ ᱮᱢ ᱫᱟᱲᱮ ᱠᱟᱫᱟ ᱡᱮ ᱰᱟᱹᱱ ᱟᱞᱮ ᱞᱮ ᱧᱟᱢ ᱟᱠᱟᱫᱮᱭᱟ ᱥᱮᱞᱮ ᱛᱚᱞ ᱫᱚᱦᱚ ᱟᱠᱟᱫᱮᱭᱟ᱾ ᱡᱟᱦᱟᱸᱭ ᱦᱚᱲ ᱰᱟᱹᱱ ᱠᱚ ᱡᱚᱢᱮᱫ ᱠᱚᱣᱟ, ᱩᱱᱤ ᱡᱟᱱ ᱜᱩᱨᱩ ᱡᱷᱟᱲ ᱯᱷᱩᱸᱠ ᱠᱟᱛᱮ ᱩᱱᱠᱩᱭ ᱵᱮᱥᱮᱫ ᱠᱚᱣᱟ᱾ ᱢᱮᱱᱠᱷᱟᱱ ᱟᱭᱟᱜ ᱩᱱᱟᱹᱜ ᱟᱱᱟᱴ ᱛᱟᱦᱮᱱ ᱠᱟᱱ ᱛᱟᱭᱟ, ᱢᱮᱱᱠᱷᱟᱱ ᱚᱱᱟ ᱟᱱᱟᱴ ᱵᱟᱭ ᱪᱟᱵᱟ ᱫᱟᱲᱮᱭᱟᱜ ᱠᱟᱱᱟ᱾ ᱪᱮᱫᱟᱜ? ᱛᱮᱦᱮᱧ ᱟᱹᱰᱤ ᱟᱭᱢᱟ ᱦᱚᱲ ᱜᱮᱵᱚᱱ ᱧᱮᱞ ᱟᱠᱟᱫ ᱥᱮᱵᱚᱱ ᱵᱟᱲᱟᱭᱟ, ᱵᱤᱧ ᱜᱮᱨ ᱨᱩᱜᱤ ᱩᱱᱠᱩ ᱡᱟᱱ ᱜᱩᱨᱩ ᱴᱷᱮᱱ ᱵᱚᱱ ᱤᱫᱤ ᱠᱚᱣᱟ, ᱡᱟᱦᱟᱸ ᱫᱚ ᱮᱠᱟᱞᱛᱮ ᱩᱪᱤᱛ ᱜᱮ ᱵᱟᱝ ᱠᱟᱱᱟ᱾ ᱵᱟᱝᱢᱟ ᱩᱱᱠᱩ ᱢᱟᱱᱛᱟᱨ ᱛᱮ ᱩᱱᱤᱭᱟᱜ ᱵᱤᱥ ᱠᱚ ᱟᱬᱜᱚᱭᱟ, ᱢᱮᱱᱠᱷᱟᱱ ᱡᱟᱦᱟᱸᱭ ᱢᱟᱹᱱᱢᱤ ᱵᱤᱥᱮ ᱡᱚᱢ ᱟᱠᱟᱫᱼᱟ, ᱩᱱᱤ ᱫᱚ ᱦᱟᱥᱯᱟᱛᱟᱞ ᱵᱚᱱ ᱤᱫᱤᱭᱮᱭᱟ᱾ ᱪᱮᱫᱟᱜ ᱥᱮ ᱱᱤᱭᱟᱹ ᱡᱩᱫᱤ ᱵᱚᱱ ᱧᱮᱞᱟ ᱡᱮ ᱟᱵᱚ ᱵᱤᱧ ᱜᱮᱨ ᱯᱮᱥᱮᱱᱴ ᱥᱮ ᱨᱩᱜᱤ ᱫᱚ ᱡᱟᱱ ᱜᱩᱨᱩ ᱴᱷᱮᱱ ᱵᱚᱱ ᱤᱫᱤᱭᱮᱫ ᱠᱚᱣᱟ, ᱵᱟᱝᱢᱟ ᱩᱱᱤ ᱫᱚ ᱟᱭᱟᱜ ᱢᱟᱱᱛᱟᱨ ᱫᱟᱲᱮᱛᱮ ᱚᱱᱟ ᱵᱤᱥᱮ ᱟᱬᱜᱚᱭᱟ, ᱢᱮᱱᱠᱷᱟᱱ ᱡᱟᱦᱟᱸᱭ ᱨᱩᱜᱤ ᱵᱤᱥᱮ ᱡᱚᱢ ᱟᱠᱟᱫᱼᱟ, ᱩᱱᱤ ᱫᱚ ᱟᱵᱚ ᱦᱟᱥᱯᱟᱛᱟᱞ ᱵᱚᱱ ᱤᱫᱤᱭᱮ ᱠᱟᱱᱟ᱾ ᱢᱮᱱᱠᱷᱟᱱ ᱪᱮᱫᱟᱜ? ᱪᱮᱫᱟᱜ ᱩᱱᱤ ᱫᱚ ᱟᱵᱚ ᱩᱱᱤ ᱡᱟᱱ ᱜᱩᱨᱩ ᱴᱷᱮᱱ ᱵᱟᱵᱚᱱ ᱤᱫᱤ ᱞᱮᱫᱮᱭᱟ, ᱡᱮ ᱡᱟᱦᱟᱸᱭ ᱫᱚ ᱢᱟᱭᱟᱝ ᱨᱮ ᱢᱮᱥᱟ ᱟᱠᱟᱱ ᱵᱤᱥᱮ ᱟᱬᱜᱚ ᱫᱟᱲᱮᱭᱟᱜᱼᱟ, ᱢᱮᱱᱠᱷᱟᱱ ᱡᱟᱦᱟᱸᱭ ᱫᱚ ᱞᱟᱡ ᱨᱮ ᱵᱚᱞᱚ ᱟᱠᱟᱱ ᱵᱤᱥ ᱵᱟᱭ ᱟᱬᱜᱚ ᱫᱟᱲᱮᱭᱟᱜᱼᱟ? ᱪᱮᱫᱟᱜ ᱥᱮ ᱟᱵᱚᱣᱟᱜ ᱱᱤᱛᱚᱝ ᱩᱭᱦᱟᱹᱨ ᱵᱚᱫᱚᱞ ᱞᱟᱹᱠᱛᱤ ᱠᱟᱱᱟ, ᱵᱷᱟᱵᱽᱱᱟ ᱵᱚᱫᱚᱞ ᱞᱟᱹᱠᱛᱤ ᱠᱟᱱᱟ᱾ ᱯᱨᱚᱛᱛᱮᱠᱴᱤ ᱚᱠᱛᱚ ᱨᱮ ᱟᱵᱚᱣᱟᱜ ᱵᱩᱡᱽ ᱞᱟᱹᱠᱛᱤ ᱠᱟᱱᱟ ᱡᱮ ᱱᱚᱣᱟ ᱫᱚ ᱪᱮᱫ ᱠᱟᱱᱟ, ᱦᱮᱸ ᱠᱟᱱᱟ ᱥᱮ ᱵᱟᱝ ᱠᱟᱱᱟ, ᱥᱟᱹᱨᱤᱭᱟ ᱥᱮ ᱠᱷᱟᱹᱞᱤᱭᱟ, ᱱᱚᱣᱟ ᱟᱵᱚᱣᱟᱜ ᱛᱩᱱᱠᱷᱤ ᱛᱚᱞᱟᱥ ᱞᱟᱹᱠᱛᱤ ᱠᱟᱱᱟ᱾ ᱵᱟᱠᱷᱟᱱ ᱢᱤᱢᱤᱫᱴᱟᱝ ᱦᱚᱲ ᱟᱵᱚ ᱱᱚᱝᱠᱟᱱ ᱚᱯᱚᱵᱟᱫ ᱮᱢ ᱠᱟᱛᱮ ᱟᱵᱚᱣᱟᱜ ᱥᱚᱢᱟᱡᱽ ᱠᱷᱚᱱ ᱵᱚᱱ ᱞᱟᱜᱟᱭᱮᱫ ᱠᱚᱣᱟ, ᱥᱚᱢᱟᱡᱽ ᱠᱷᱚᱱ ᱵᱚᱱ ᱵᱟᱹᱲᱤᱡᱮᱫ ᱠᱚᱣᱟ, ᱟᱵᱚᱣᱟᱜ ᱥᱚᱢᱟᱡᱽ ᱦᱚᱸ ᱵᱟᱹᱲᱤᱡᱚᱜ ᱠᱟᱱᱟ᱾ ᱱᱚᱣᱟ ᱠᱚ ᱴᱮᱠᱟᱣ ᱫᱟᱨᱟᱢ ᱞᱟᱹᱜᱤᱫ ᱛᱮ ᱡᱟᱦᱟᱸᱭ ᱥᱮᱪᱮᱫ ᱟᱠᱟᱱ, ᱡᱟᱦᱟᱸᱭ ᱠᱚ ᱭᱩᱛᱷ ᱠᱚ ᱢᱮᱱᱟᱜ ᱟᱠᱟᱫ ᱠᱚᱣᱟ, ᱩᱱᱠᱩ ᱟᱹᱰᱤ ᱵᱟᱹᱲᱛᱤ ᱠᱟᱛᱮ ᱞᱟᱦᱟ ᱦᱤᱡᱩᱜ ᱞᱟᱹᱠᱛᱤ ᱠᱟᱱᱟ᱾ ᱡᱟᱦᱟᱸ ᱨᱮᱜᱮ ᱱᱚᱝᱠᱟᱱᱟᱜ ᱵᱮᱵᱟᱹᱲᱤᱡ ᱚᱜᱷᱚᱴᱚᱱ ᱠᱚ ᱜᱷᱚᱴᱟᱜᱼᱟ, ᱚᱱᱟ ᱠᱚ ᱴᱮᱠᱟᱣ ᱫᱟᱨᱟᱢ ᱞᱟᱹᱠᱛᱤ ᱠᱟᱱᱟ᱾ ᱧᱮᱞ ᱞᱮᱠᱷᱟᱡ ᱱᱚᱣᱟ ᱦᱚᱸᱵᱚᱱ ᱵᱩᱡᱽ ᱫᱟᱲᱮᱭᱟᱜᱼᱟ, ᱡᱟᱦᱟᱸᱭ ᱠᱚ ᱚᱱᱠᱟᱱ ᱚᱯᱚᱵᱟᱫ ᱵᱚᱱ ᱮᱢᱟ ᱠᱚ ᱠᱟᱱᱟ, ᱦᱚᱭᱛᱳ ᱩᱱᱠᱩᱣᱟᱜ ᱪᱮᱫ ᱦᱚᱸ ᱵᱟᱹᱱᱩᱜ ᱟᱠᱟᱫ ᱛᱟᱠᱚᱣᱟ, ᱩᱱᱠᱩ ᱞᱟᱹᱜᱤᱫ ᱛᱮ ᱢᱮᱢᱮᱱ ᱞᱟᱹᱜᱤᱫ ᱦᱚᱲ ᱥᱩᱫᱽᱫᱷᱟ ᱵᱟᱹᱱᱩᱜ ᱟᱠᱟᱫ ᱠᱚᱣᱟ᱾ ᱟᱨ ᱱᱚᱝᱠᱟᱱ ᱦᱚᱲ ᱜᱮᱵᱚᱱ ᱥᱟᱵ ᱠᱚᱣᱟ, ᱡᱟᱦᱟᱸᱭᱟᱜ ᱫᱚ ᱡᱩᱢᱤ ᱡᱚᱢᱟ ᱢᱮᱱᱟᱜ ᱛᱟᱭᱟ, ᱢᱮᱱᱠᱷᱟᱱ ᱟᱡᱨᱮᱱ ᱥᱩᱨ ᱥᱚᱢᱯᱚᱨᱠᱚ ᱦᱚᱲ ᱵᱟᱹᱱᱩᱜ ᱟᱠᱟᱫ ᱠᱚᱣᱟ, ᱥᱟᱺᱜᱤᱧ ᱥᱟᱹᱜᱟᱹᱭᱟᱱ ᱦᱚᱲ ᱢᱮᱱᱟᱜ ᱟᱠᱟᱫ ᱠᱚᱣᱟ, ᱡᱟᱦᱟᱸᱭ ᱫᱚ ᱩᱱᱤ ᱵᱟᱭ ᱛᱟᱦᱮᱸ ᱞᱮᱠᱷᱟᱡ ᱩᱱᱤᱭᱟᱜ ᱡᱩᱢᱤ ᱡᱟᱭᱜᱟ ᱠᱚ ᱦᱟᱢᱮᱴ ᱫᱟᱲᱮᱭᱟᱜᱼᱟ᱾ ᱱᱚᱝᱠᱟᱱ ᱦᱚᱲ ᱠᱚᱜᱮ ᱟᱵᱚ ᱵᱚᱱ ᱥᱟᱵ ᱠᱚᱣᱟ, ᱡᱟᱦᱟᱸᱭ ᱫᱤᱱ ᱟᱹᱜᱩ ᱫᱤᱱ ᱡᱚᱢ ᱦᱚᱲ, ᱱᱚᱝᱠᱟᱱ ᱦᱚᱲ ᱜᱮ ᱟᱵᱚ ᱰᱟᱹᱱ ᱵᱚᱱ ᱯᱟᱸᱡᱟ ᱧᱟᱢ ᱠᱚᱣᱟ᱾ ᱟᱨᱦᱚᱸ ᱠᱚ ᱢᱮᱱᱟ, ᱡᱟᱦᱟᱸᱭ ᱦᱚᱲ ᱵᱟᱝᱢᱟ ᱰᱟᱹᱱ ᱵᱟᱭ ᱥᱮᱬᱟ ᱫᱟᱲᱮᱭᱟᱜᱼᱟ, ᱟᱫᱷᱟ ᱟᱫᱷᱟᱭ ᱥᱮᱬᱟᱭᱟ, ᱩᱱᱤ ᱫᱚ ᱠᱩᱝᱠᱤᱜᱼᱟᱭ, ᱯᱟᱜᱽᱞᱤᱜᱼᱟᱭ, ᱥᱮ ᱠᱷᱮᱯᱤᱜᱼᱟ, ᱥᱮᱠᱚ ᱠᱷᱮᱯᱟᱜᱼᱟ᱾ ᱢᱮᱱᱠᱷᱟᱱ ᱱᱚᱣᱟ ᱠᱤ ᱨᱤᱡᱮᱱ ᱠᱟᱱᱟ? ᱡᱩᱫᱤ ᱵᱚᱱ ᱧᱮᱞᱟ, ᱱᱚᱣᱟ ᱠᱚᱫᱚ ᱢᱮᱱᱴᱟᱞᱤ ᱯᱨᱚᱵᱞᱮᱢ ᱠᱟᱱᱟ᱾ ᱪᱮᱫᱟᱜ ᱥᱮ ᱩᱱᱤ ᱦᱚᱲ ᱥᱚᱴᱷᱤᱠ ᱴᱟᱭᱤᱢ ᱨᱮ ᱡᱩᱫᱤ ᱴᱨᱤᱴᱢᱮᱱᱴ ᱮ ᱧᱟᱢ ᱠᱮᱭᱟ, ᱟᱭᱟᱜ ᱢᱟᱱᱚᱥᱤᱠ ᱡᱟᱦᱟᱸ ᱯᱨᱚᱵᱞᱮᱢ, ᱚᱱᱟ ᱴᱷᱤᱠ ᱠᱚᱜ ᱛᱟᱭ ᱠᱮᱭᱟ᱾ ᱢᱮᱱᱠᱷᱟᱱ ᱚᱱᱟ ᱴᱨᱤᱴᱢᱮᱱᱴ ᱞᱟᱹᱜᱤᱫ ᱦᱚᱭᱛᱳ ᱦᱚᱲ ᱵᱟᱠᱚ ᱛᱟᱦᱮᱸ ᱠᱟᱱᱟ, ᱚᱱᱟ ᱤᱭᱠᱟᱹᱛᱮ ᱛᱮᱦᱮᱧ ᱫᱚ ᱩᱱᱤᱭᱟᱜ ᱢᱮᱱᱴᱟᱞᱤᱴᱤ ᱡᱟᱦᱟᱸ ᱥᱚᱴᱷᱤᱠ ᱛᱟᱦᱮᱱ ᱞᱟᱹᱠᱛᱤ ᱠᱟᱱᱟ, ᱚᱱᱟ ᱰᱤᱥᱵᱮᱞᱮᱱᱥ ᱠᱟᱱ ᱛᱟᱭᱟ᱾ ᱚᱱᱟ ᱤᱭᱠᱟᱹ ᱛᱮᱜᱮ ᱩᱱᱤ ᱫᱚ ᱠᱩᱝᱠᱤ ᱟᱠᱟᱱᱟ, ᱩᱱᱤ ᱫᱚ ᱠᱚᱝᱠᱟ ᱟᱠᱟᱱᱟ, ᱩᱱᱤ ᱫᱚ ᱯᱟᱜᱽᱞᱟ ᱟᱠᱟᱱᱟ᱾ ᱰᱟᱹᱱ ᱢᱮᱱᱛᱮ ᱫᱚ ᱟᱵᱚᱣᱟᱜ ᱥᱚᱢᱟᱡᱽ ᱥᱮ ᱥᱟᱶᱛᱟ ᱥᱮ ᱚᱠᱟ ᱨᱮᱦᱚᱸ ᱵᱟᱹᱱᱩᱜ ᱟᱠᱟᱫ ᱠᱚᱣᱟ᱾ ᱱᱚᱣᱟ ᱫᱚ ᱟᱸᱫᱷᱟ ᱯᱟᱹᱛᱭᱟᱹᱣ ᱠᱟᱱᱟ᱾ ᱱᱚᱣᱟ ᱫᱚ ᱥᱟᱦᱟ ᱞᱟᱹᱠᱛᱤ ᱠᱟᱱᱟ᱾ ᱵᱟᱹᱲᱤᱡᱟᱜ ᱟᱵᱚ ᱥᱟᱶ, ᱥᱚᱢᱟᱡᱽ ᱥᱟᱶ ᱡᱚᱯᱲᱟᱜᱼᱟ, ᱩᱱᱟᱹᱜ ᱜᱮ ᱟᱵᱚᱣᱟᱜ ᱞᱟᱦᱟᱱᱛᱤ ᱰᱟᱦᱟᱨ ᱨᱮ ᱡᱟᱸᱜᱮ ᱫᱟᱨᱟᱢ ᱦᱤᱡᱩᱜᱼᱟ᱾ ᱵᱮᱵᱟᱹᱲᱤᱡ ᱟᱹᱨᱤᱭᱟᱛᱮᱫ ᱟᱵᱚᱣᱟᱜ ᱥᱚᱢᱟᱡᱽ ᱨᱮᱱ ᱦᱚᱲ ᱜᱮ ᱟᱵᱚ ᱵᱟᱵᱚᱱ ᱫᱚᱦᱚ ᱫᱟᱲᱮᱭᱟᱠᱚᱣᱟ, ᱚᱱᱠᱟᱱᱟᱜ ᱟᱹᱨᱤᱪᱟᱹᱞᱤ ᱫᱚᱦᱚ ᱠᱟᱛᱮ ᱟᱵᱚᱣᱟᱜ ᱪᱮᱫ ᱞᱟᱹᱠᱛᱤ ᱠᱟᱱᱟ? ᱱᱚᱣᱟ ᱵᱟᱨᱮᱛᱮ ᱡᱟᱦᱟᱸᱭ ᱜᱚᱢᱠᱮ ᱠᱚ ᱟᱨᱦᱚᱸ ᱢᱚᱡᱽ ᱵᱚᱱ ᱵᱟᱲᱟᱭᱟ, ᱫᱟᱢᱟᱱ ᱠᱟᱛᱷᱟ ᱠᱚ ᱡᱩᱫᱤ ᱠᱚᱢᱮᱱᱴ ᱥᱮᱠᱥᱚᱱ ᱨᱮᱵᱚᱱ ᱞᱟᱹᱭᱟ, ᱛᱟᱦᱚᱞᱮ ᱡᱟᱹᱱᱤᱡ ᱟᱨᱦᱚᱸ ᱢᱚᱡᱚᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚ ᱢᱚᱡᱽ ᱟᱨ ᱱᱟᱯᱟᱭ ᱵᱚᱱ ᱛᱟᱦᱮᱱ ᱢᱟ, ᱟᱨ ᱱᱚᱝᱠᱟᱱᱟᱜ ᱵᱮᱵᱟᱹᱲᱤᱡ ᱚᱨᱥᱚᱝ ᱠᱚ ᱟᱵᱚᱣᱟᱜ ᱥᱚᱢᱟᱡᱽ ᱥᱟᱶᱛᱟ ᱠᱷᱚᱱ ᱵᱚᱱ ᱥᱟᱦᱟᱭ ᱢᱟ᱾